ᱢᱟᱹᱭ ᱫᱚ, ᱢᱟᱹᱭ ᱫᱚ, ᱛᱚᱠᱚᱭ ᱪᱩᱠᱩ ᱜᱩᱵᱩᱰ ᱰᱮᱰᱮᱠ ᱰᱷᱮᱸᱡᱟᱝ ᱠᱮᱫᱮᱭᱟ᱾ ᱢᱟᱹᱭ, ᱢᱟᱹᱭ, ᱢᱟᱹᱭ ᱫᱚ, ᱢᱟᱹᱭ ᱫᱚ, ᱛᱚᱠᱚᱭ ᱪᱩᱠᱩ ᱜᱩᱵᱩᱰ ᱰᱮᱰᱮᱠ ᱰᱷᱮᱸᱡᱟᱝ ᱠᱮᱫᱮᱭᱟ᱾ ᱢᱟᱹᱭ ᱫᱚᱠᱚ ᱤᱫᱤ ᱠᱮᱫᱮᱭᱟ ᱠᱩᱰᱟᱹᱢ ᱞᱟᱛᱟᱨ ᱞᱟᱛᱟᱨ ᱛᱮ, ᱠᱩᱰᱟᱹᱢ ᱥᱟᱛᱮ ᱥᱟᱛᱮ ᱞᱟᱛᱟᱨ ᱞᱟᱛᱟᱨ ᱛᱮ ᱟᱺᱜᱤᱨ ᱠᱮᱫᱮᱭᱟᱠᱚ ᱥᱮᱠᱚ ᱟᱹᱛᱠᱤᱨ ᱠᱮᱫᱮᱭᱟ, ᱰᱮᱰᱮᱠ ᱰᱮᱡᱟᱝ ᱰᱮᱡᱟᱝ ᱠᱟᱛᱮ ᱠᱚ ᱟᱹᱛᱠᱤᱨ ᱠᱮᱫᱮᱭᱟ ᱢᱟᱹᱭ ᱫᱚ᱾ ᱛᱚ ᱜᱟᱛᱮ ᱠᱚ, ᱟᱹᱰᱤ ᱨᱳᱢᱟᱱᱴᱤᱠ, ᱟᱹᱰᱤ ᱢᱚᱡᱽ, ᱟᱹᱰᱤ ᱱᱟᱯᱟᱭ ᱥᱮᱨᱮᱧ, ᱡᱟᱦᱟᱸ ᱫᱚ ᱱᱮᱛᱟᱨ ᱟᱵᱚ ᱥᱚᱨᱦᱟᱭ ᱥᱤᱡᱤᱱ ᱛᱟᱵ ᱠᱟᱱᱟ, ᱛᱚ ᱵᱟᱯᱞᱟ ᱥᱤᱡᱤᱱ ᱦᱮᱡ ᱥᱮᱴᱮᱨᱚᱜ ᱠᱟᱱ ᱛᱟᱵᱚᱱᱟ᱾ ᱛᱚ ᱵᱟᱯᱞᱟ ᱥᱤᱡᱤᱱ ᱨᱮ ᱡᱟᱦᱟᱸᱭ ᱰᱟᱺᱜᱩᱣᱟᱹ ᱠᱚᱲᱟ ᱠᱚ ᱭᱟ ᱯᱷᱤᱨ ᱰᱤᱡᱮ ᱨᱮ ᱥᱟᱫᱽᱨᱤ ᱰᱟᱱᱥ ᱠᱚᱲᱟ ᱠᱩᱲᱤ ᱠᱚ ᱞᱟᱹᱜᱤᱫ ᱟᱹᱰᱤ ᱢᱚᱡᱽ, ᱟᱹᱰᱤ ᱱᱟᱯᱟᱭ ᱥᱮᱨᱮᱧ ᱦᱤᱡᱩᱜ ᱠᱟᱱᱟ, ᱡᱟᱦᱟᱸ ᱫᱚᱠᱚ ᱢᱮᱛᱟᱜᱼᱟ ᱰᱮᱰᱮᱠ ᱰᱮᱡᱟᱝ ᱰᱮᱡᱟᱝ ᱛᱮ ᱢᱟᱹᱭ ᱫᱚᱠᱚ ᱟᱹᱛᱠᱤᱨ ᱠᱮᱫᱮᱭᱟ ᱠᱩᱰᱟᱹᱢ ᱥᱟᱛᱮ ᱞᱟᱛᱟᱨ ᱞᱟᱛᱟᱨ ᱛᱮ᱾ ᱛᱚ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱛᱮᱯᱮ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱮᱱᱫᱨᱚ ᱨᱮ ᱛᱤᱱᱟᱹᱜ ᱨᱳᱢᱟᱱᱴᱤᱠ ᱢᱮᱱᱟᱜᱼᱟ ᱥᱮ ᱵᱟᱹᱱᱩᱜᱼᱟ᱾ ᱟᱨ ᱡᱟᱦᱟᱸᱭ ᱟᱵᱚᱨᱮᱱ ᱥᱚᱵᱥᱮ ᱥᱩᱯᱟᱨ ᱯᱷᱮᱢᱟᱥ ᱥᱤᱝᱜᱟᱨ ᱥᱴᱟᱨ ᱡᱟᱦᱟᱸ ᱠᱚ ᱢᱮᱛᱟᱜ ᱠᱟᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱛᱟᱹᱠᱤᱱ ᱥᱮᱨᱮᱧ ᱠᱮᱫᱟ, ᱵᱩᱡᱷᱟᱹᱣ ᱫᱟᱯᱮ ᱛᱤᱱᱟᱹᱜ ᱨᱳᱢᱟᱱᱴᱤᱠ ᱛᱤᱱᱟᱹᱜ ᱵᱟᱹᱲᱤᱡ ᱦᱩᱭ ᱫᱟᱲᱮᱭᱟᱜᱼᱟ᱾ ᱟᱨ ᱥᱟᱶᱛᱮ ᱵᱟᱫᱟᱢ ᱦᱮᱨᱮᱞ ᱯᱨᱚᱠᱟᱥ ᱫᱟᱫᱟ ᱠᱟᱱ ᱛᱟᱵᱚᱱᱟᱭ ᱟᱨ ᱯᱟᱢᱯᱟ ᱢᱩᱨᱢᱩ ᱦᱤᱨᱳ ᱦᱤᱨᱳᱭᱤᱱ ᱠᱚ ᱫᱚᱦᱚ ᱟᱠᱟᱫ ᱠᱤᱱᱟ᱾ ᱟᱨ ᱥᱟᱶᱛᱮ ᱢᱤᱭᱩᱡᱤᱠ ᱟᱜ ᱛᱟᱵᱚᱱᱟ ᱰᱤᱡᱮ ᱚᱵᱤᱱᱟᱥ ᱢᱩᱨᱢᱩ ᱫᱟᱫᱟ, ᱡᱟᱦᱟᱸ ᱫᱚ ᱩᱱᱠᱩ ᱠᱚ ᱯᱮᱭᱟ ᱯᱩᱱᱭᱟ ᱢᱚᱬᱮ ᱜᱚᱴᱮᱡ ᱢᱤᱞᱟᱹᱣ ᱠᱟᱛᱮ ᱢᱤᱫᱴᱮᱡ ᱮᱞᱵᱟᱢ ᱠᱚ ᱠᱟᱹᱢᱤ ᱠᱷᱟᱡ ᱫᱚ ᱵᱩᱡᱷᱟᱹᱣ ᱫᱟᱲᱮᱭᱟᱜ ᱯᱮ ᱛᱤᱱᱟᱹᱜ ᱱᱟᱯᱟᱭ ᱟᱨ ᱛᱤᱱᱟᱹᱜ ᱵᱟᱹᱲᱤᱭᱟᱹ ᱮᱞᱵᱟᱢ ᱵᱷᱤᱰᱤᱭᱳ ᱵᱮᱱᱟᱜ ᱠᱟᱱᱟ᱾ ᱚᱱᱟ ᱫᱚ ᱟᱵᱚᱣᱟᱜ ᱫᱤᱞ ᱟᱨ ᱫᱷᱟᱲᱠᱟᱱ ᱵᱷᱤᱰᱤᱭᱳ ᱧᱮᱞ ᱟᱱᱮᱡ ᱜᱮ ᱯᱟᱛᱟ ᱪᱟᱞᱟᱣ ᱵᱚᱱ ᱠᱟᱱᱟ᱾ ᱢᱟᱹᱭ ᱠᱚ ᱥᱤᱸᱫᱩᱨ ᱟᱫᱮᱭᱟ, ᱜᱚᱜ ᱟᱹᱛᱠᱤᱨ ᱠᱮᱫᱮᱭᱟ᱾ ᱢᱟᱹᱭ ᱠᱚ ᱥᱤᱸᱫᱩᱨ ᱟᱫᱮᱭᱟ, ᱜᱚᱜ ᱟᱹᱛᱠᱤᱨ ᱠᱮᱫᱮᱭᱟ᱾ ᱠᱩᱰᱟᱹᱢ ᱠᱩᱰᱟᱹᱢ ᱛᱮ, ᱦᱟᱭ ᱨᱮ, ᱠᱩᱰᱟᱹᱢ ᱠᱩᱰᱟᱹᱢ ᱛᱮ᱾ ᱢᱟᱹᱭ ᱫᱚ, ᱢᱟᱹᱭ ᱫᱚ, ᱛᱚᱠᱚᱭ ᱪᱩᱠᱩ ᱜᱩᱵᱩᱰ ᱰᱮᱰᱮᱠ ᱰᱷᱮᱸᱡᱟᱝ ᱠᱮᱫᱮᱭᱟ᱾ ᱢᱟᱹᱭ, ᱢᱟᱹᱭ, ᱢᱟᱹᱭ ᱫᱚ, ᱢᱟᱹᱭ ᱫᱚ, ᱛᱚᱠᱚᱭ ᱪᱩᱠᱩ ᱜᱩᱵᱩᱰ ᱰᱮᱰᱮᱠ ᱰᱷᱮᱸᱡᱟᱝ ᱠᱮᱫᱮᱭᱟ᱾ ᱛᱚᱵᱮ ᱠᱚᱲᱟ ᱠᱚ ᱭᱟ ᱯᱷᱤᱨ ᱛᱚᱵᱮ ᱠᱩᱲᱤ ᱠᱚ, ᱰᱟᱺᱜᱩᱣᱟᱹ ᱠᱚᱲᱟ ᱠᱩᱲᱤ ᱠᱚ ᱡᱟᱦᱟᱸᱭ ᱯᱮ ᱫᱩᱞᱟᱹᱲᱮᱫ ᱠᱟᱱ ᱠᱷᱟᱡ, ᱫᱩᱞᱟᱹᱲ ᱠᱟᱛᱮ ᱡᱚᱵᱚᱨ ᱡᱚᱥᱛᱤ ᱟᱯᱮ ᱠᱚ ᱵᱟᱯᱞᱟᱭᱮᱫ ᱯᱮ ᱠᱷᱟᱡ, ᱛᱚ ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱞᱮᱫᱟ ᱠᱤ ᱡᱟᱦᱟᱸᱭ ᱵᱟᱯᱞᱟ ᱠᱟᱛᱮ ᱭᱟ ᱯᱷᱤᱨ ᱵᱟᱯᱞᱟᱜ ᱞᱟᱹᱜᱤᱫ ᱠᱚ ᱥᱟᱡᱟᱣ ᱥᱟᱯᱲᱟᱜ ᱠᱟᱱᱟ, ᱢᱟᱰᱣᱟ ᱞᱟᱛᱟᱨ ᱠᱟᱛᱮ ᱵᱟᱹᱨᱭᱟᱹᱛ ᱥᱮᱴᱮᱨ ᱠᱟᱛᱮ ᱦᱚᱸ ᱚᱱᱠᱟᱱ ᱠᱩᱲᱤ ᱢᱮᱱᱟᱜ ᱠᱚᱣᱟ ᱡᱟᱦᱟᱸ ᱫᱚᱠᱚ ᱟᱺᱜᱤᱨ ᱪᱟᱞᱟᱜ ᱠᱟᱱᱟ ᱟᱡ ᱨᱮᱱ ᱡᱟᱶᱟᱭ ᱤᱠᱟᱹ ᱠᱟᱛᱮ᱾ ᱛᱚ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱠᱚ ᱵᱮᱱᱟᱣ ᱠᱟᱫᱟ, ᱡᱟᱦᱟᱸ ᱫᱚ ᱵᱷᱤᱰᱤᱭᱳ ᱧᱮᱞ ᱠᱟᱛᱮ ᱟᱯᱮ ᱥᱤᱠᱷᱱᱟᱹᱛ ᱯᱮ ᱧᱟᱢ ᱫᱟᱲᱮᱭᱟᱜᱼᱟ ᱟᱨ ᱱᱤᱭᱟᱹ ᱵᱷᱤᱰᱤᱭᱳ ᱧᱮᱞ ᱠᱟᱛᱮ ᱥᱤᱠᱷᱱᱟᱹᱛ ᱡᱟᱹᱨᱩᱲ ᱧᱟᱢ ᱛᱟᱵᱚᱱ ᱯᱮ᱾ ᱟᱨ ᱚᱱᱠᱟ ᱵᱟᱹᱲᱤᱡ ᱟᱞᱚᱯᱮ ᱠᱟᱹᱢᱤᱭᱟ ᱡᱟᱦᱟᱸ ᱫᱚ ᱟᱯᱮ ᱨᱮᱱ ᱡᱟᱶᱟᱭ ᱠᱚ ᱦᱮᱡ ᱥᱮᱴᱮᱨ ᱠᱚᱜ ᱭᱟ ᱯᱷᱤᱨ ᱵᱟᱯᱞᱟ ᱛᱮᱭᱟᱨ ᱠᱚᱜ ᱠᱷᱟᱡ ᱛᱚ ᱯᱞᱤᱡᱽ ᱟᱞᱚᱯᱮ ᱟᱺᱜᱤᱨᱚᱜ ᱛᱟᱵᱚᱱᱟ, ᱳᱠᱮ? ᱞᱮᱠᱤᱱ ᱟᱵᱚᱨᱮᱱ ᱦᱚᱲ ᱦᱚᱯᱚᱱ ᱠᱩᱲᱤ ᱠᱚᱲᱟ ᱠᱚ ᱚᱠᱚᱨ ᱠᱚ ᱥᱚᱪᱟᱣ ᱫᱟ ᱠᱤ ᱤᱱᱟᱹᱜ ᱥᱚᱢᱟᱡᱽ ᱛᱟᱞᱟᱨᱮ ᱤᱧ ᱤᱡᱽᱡᱚᱛ ᱛᱤᱧ ᱛᱟᱦᱮᱱᱟ, ᱤᱧ ᱨᱮᱱ ᱟᱭᱳ ᱵᱟᱵᱟ ᱤᱡᱽᱡᱚᱛ ᱛᱤᱧ ᱛᱟᱦᱮᱱᱟ, ᱡᱟᱦᱟᱸ ᱫᱚ ᱯᱩᱨᱟᱹ ᱫᱩᱱᱤᱭᱟᱹ ᱨᱮᱱ ᱯᱮᱲᱟ ᱞᱮ ᱱᱮᱣᱛᱟ ᱟᱹᱜᱩ ᱟᱠᱟᱫ ᱠᱚᱣᱟ ᱟᱨ ᱯᱩᱨᱟᱹ ᱫᱩᱱᱤᱭᱟᱹ ᱨᱮᱱ ᱟᱨ ᱴᱚᱞᱟ ᱨᱮᱱ ᱦᱚᱲ ᱠᱚ ᱵᱟᱲᱟᱭᱟ ᱤᱧᱟᱹᱜ ᱵᱟᱯᱞᱟ ᱦᱩᱭᱩᱜ ᱠᱟᱱᱟ, ᱚᱱᱟ ᱵᱤᱪ ᱨᱮ ᱟᱢ ᱟᱺᱜᱤᱨᱚᱜ ᱠᱷᱟᱡ ᱫᱚ ᱪᱮᱫ ᱦᱟᱞᱚᱛ ᱦᱩᱭᱩᱜᱼᱟ ᱟᱭᱳ ᱵᱟᱵᱟ ᱫᱤᱞ ᱨᱮ, ᱚᱱᱟ ᱫᱚ ᱩᱱᱠᱤᱱ ᱠᱤᱱ ᱵᱩᱡᱷᱟᱹᱣᱮᱫ ᱠᱟᱱᱟ ᱥᱮ ᱵᱟᱝ?